ᱫᱚᱢ ᱥᱚᱝ ᱟᱹᱫᱤᱧᱟ, ᱱᱚᱝᱠᱟᱱ ᱠᱩᱲᱟᱹᱭ ᱪᱟᱸᱫᱚᱢ ᱥᱚᱝ᱾ ᱵᱷᱤᱰᱤᱭᱳ ᱯᱮ ᱧᱮᱞ ᱠᱟᱫ ᱛᱟᱵᱚᱱᱟ, ᱚᱱᱟ ᱨᱮᱱᱟᱜ ᱥᱮᱨᱮᱧ ᱫᱚᱠᱚ ᱫᱚᱦᱚ ᱠᱟᱜ ᱛᱟᱵᱚᱱᱟ ᱢᱩᱪᱟᱹᱫ ᱠᱟᱛᱷᱟ᱾ ᱳᱠᱮ, ᱟᱹᱰᱤ ᱨᱳᱢᱟᱱᱪᱚᱠ ᱟᱹᱰᱤ ᱵᱟᱹᱲᱤᱡ ᱥᱮᱨᱮᱧ ᱠᱟᱱᱟ, ᱡᱟᱦᱟᱸ ᱫᱚ ᱯᱮᱭᱟᱨ ᱠᱟᱛᱮ, ᱫᱷᱳᱠᱟ ᱠᱟᱛᱮ, ᱭᱟ ᱯᱷᱤᱨ ᱯᱮ ᱵᱤᱯᱷᱟᱰᱚᱜ ᱠᱟᱱᱟ ᱟᱨ ᱯᱮ ᱵᱨᱮᱠᱚᱯᱚᱜ ᱠᱟᱱᱟ, ᱩᱱᱠᱩ ᱞᱟᱹᱜᱤᱫ ᱫᱚ ᱟᱹᱰᱤ ᱨᱳᱢᱟᱱᱪᱚᱠ ᱵᱟᱹᱲᱤᱡ ᱥᱮᱨᱮᱧ ᱠᱟᱱᱟ ᱢᱩᱪᱟᱹᱫ ᱠᱟᱛᱷᱟ᱾ ᱳᱠᱮ, ᱛᱚ ᱥᱮᱨᱮᱧ ᱠᱟᱜ ᱛᱟᱵᱚᱱᱟᱭ ᱥᱟᱦᱩᱞ ᱵᱟᱥᱠᱮ ᱟᱨ ᱢᱚᱧᱡᱩ ᱨᱟᱱᱤ, ᱱᱩᱠᱤᱱ ᱵᱟᱱᱟᱨ ᱠᱟᱛᱮ ᱠᱤᱱ ᱥᱮᱨᱮᱧ ᱠᱮᱫᱟ, ᱟᱹᱰᱤ ᱵᱟᱹᱲᱤᱡ ᱨᱳᱢᱟᱱᱪᱚᱠ ᱜᱮ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱤᱱᱟᱹᱜ ᱥᱮᱰ ᱨᱮᱱᱟᱜ ᱫᱚᱨᱫᱽᱱᱟᱠ ᱥᱮᱨᱮᱧ ᱞᱤᱨᱤᱠᱥ ᱨᱤᱱᱤᱡ ᱚᱞᱮᱫ ᱛᱟᱵᱚᱱ ᱩᱱᱤ ᱠᱟᱱ ᱛᱟᱵᱚᱱᱟᱭ ᱥᱟᱦᱩᱞ ᱵᱟᱥᱠᱮ᱾ ᱳᱠᱮ, ᱠᱚᱢᱯᱳᱡᱤᱥᱚᱱ ᱠᱟᱜ ᱛᱟᱵᱚᱱᱟᱭ ᱥᱟᱦᱩᱞ ᱵᱟᱥᱠᱮ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱭᱟᱱᱤ ᱥᱮᱨᱮᱧ ᱥᱟᱶ ᱡᱟᱦᱟᱸᱭ ᱵᱟᱱᱟᱢ ᱠᱟᱜ ᱛᱟᱵᱚᱱᱟ ᱟᱹᱰᱤ ᱨᱳᱢᱟᱱᱪᱚᱠ ᱟᱹᱰᱤ ᱵᱟᱹᱲᱤᱡ ᱥᱮᱨᱮᱧ, ᱩᱱᱤ ᱫᱚ ᱠᱟᱱ ᱛᱟᱵᱚᱱᱟᱭ ᱱᱤᱵᱤᱨ ᱫᱟᱥ ᱥᱩᱨᱤᱨᱟ᱾ ᱳᱠᱮ, ᱥᱳ ᱦᱤᱨᱳ ᱞᱮᱠᱟᱛᱮ ᱦᱮᱱᱟᱜ ᱠᱚᱣᱟ ᱤᱞᱤᱭᱟᱥ ᱢᱟᱱᱰᱤ ᱟᱨ ᱢᱟᱢᱛᱟ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱩᱫᱤ ᱯᱚᱭᱥᱟ ᱠᱷᱚᱨᱪᱟ ᱱᱮ ᱠᱷᱚᱨᱪᱟ ᱣᱟᱞᱟ ᱦᱮᱱᱟᱜ ᱠᱷᱚᱨᱪᱟ ᱪᱩᱠᱟᱹᱣ ᱠᱟᱱᱟ, ᱩᱱᱤ ᱠᱟᱱ ᱛᱟᱵᱚᱱᱟᱭ ᱯᱨᱚᱰᱭᱩᱥᱚᱨ ᱨᱟᱦᱟ ᱡᱷᱟᱨᱱᱟ ᱯᱨᱚᱰᱟᱠᱥᱚᱱ ᱭᱩᱴᱩᱵᱽ ᱪᱮᱱᱮᱞ᱾ ᱳᱠᱮ, ᱥᱳ ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱰᱟᱭᱨᱮᱠᱴᱚᱨ ᱠᱟᱜ ᱛᱟᱵᱚᱱ ᱩᱱᱤ ᱠᱟᱱ ᱛᱟᱵᱚᱱᱟᱭ ᱤᱞᱤᱭᱟᱥ ᱢᱟᱨᱟᱱᱰᱤ᱾ ᱳᱠᱮ, ᱥᱳ ᱠᱮᱢᱮᱨᱟ ᱠᱟᱜ ᱛᱟᱵᱚᱱᱟᱭ ᱫᱤᱱᱮᱞ ᱫᱟ ᱜᱮ ᱟᱨ ᱮᱰᱤᱴ ᱦᱚᱸ ᱮᱰᱤᱴ ᱠᱟᱜ ᱛᱟᱵᱚᱱᱟᱭ ᱫᱤᱱᱮᱞ ᱫᱟ ᱜᱮ᱾ ᱳᱠᱮ, ᱛᱚ ᱜᱟᱛᱮ ᱠᱚ ᱵᱷᱤᱰᱤᱭᱳ ᱪᱮᱫ ᱞᱮᱠᱟ ᱢᱚᱡᱽ ᱜᱮ ᱛᱟᱦᱚᱞᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ ᱟᱨ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ ᱵᱷᱩᱞ ᱫᱟᱲᱮᱭᱟᱜ ᱥᱟᱢᱮᱱᱟ᱾ ᱟᱨ ᱱᱤᱭᱟᱹ ᱠᱚ ᱨᱮᱱᱟᱜ ᱯᱷᱩᱞ ᱵᱷᱤᱰᱤᱭᱳ ᱦᱚᱸ ᱱᱤᱠᱤᱱ ᱪᱮᱱᱮᱞ ᱨᱮᱯᱮ ᱧᱮᱞ ᱧᱟᱢᱟ᱾ Okay, thank you so much, so much.